ᱱᱚᱣᱟ ᱥᱚᱝᱥᱟᱨ ᱨᱮ ᱵᱚᱭᱦᱟ ᱦᱚᱨ ᱫᱚ ᱵᱟᱨᱭᱟᱜ ᱜᱮᱭᱟ, ᱢᱤᱫᱴᱮᱡ ᱢᱚᱡᱟᱜ ᱦᱚᱨ ᱢᱮᱱᱟᱜᱼᱟ, ᱢᱤᱫᱴᱮᱡ ᱵᱟᱹᱲᱤᱡᱟᱜ ᱦᱚᱨ ᱢᱮᱱᱟᱜᱼᱟ᱾ ᱟᱫᱚ ᱚᱠᱟᱴᱟᱜ ᱛᱮ ᱟᱢ ᱪᱟᱞᱟᱜ ᱥᱟᱱᱟᱭᱮᱫ ᱢᱮᱭᱟ, ᱚᱱᱟ ᱛᱮᱜᱮ ᱪᱟᱞᱟᱜ ᱢᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱚᱱᱠᱟᱜᱮ ᱢᱤᱫᱴᱮᱡ ᱜᱷᱟᱨᱚᱸᱡᱽ ᱨᱮ ᱵᱟᱨᱭᱟ ᱠᱚᱲᱟ ᱠᱤᱱ ᱛᱟᱦᱮᱸ ᱠᱟᱱᱟ᱾ ᱟᱫᱚ ᱢᱤᱫᱴᱮᱡ ᱠᱚᱲᱟ ᱫᱚ ᱥᱟᱠᱥᱮᱥᱯᱷᱩᱞ ᱦᱚᱲᱮ ᱵᱮᱱᱟᱣ ᱮᱱᱟ, ᱟᱨ ᱢᱤᱫᱴᱮᱡ ᱠᱚᱲᱟ ᱫᱚ ᱦᱟᱺᱰᱤ ᱧᱩ ᱢᱟᱛᱟᱞᱮ ᱵᱮᱱᱟᱣ ᱮᱱᱟ᱾ ᱢᱟᱱᱮ ᱫᱤᱱᱟᱹᱢ ᱦᱤᱞᱳᱜ ᱩᱱᱤ ᱫᱚ ᱦᱟᱺᱰᱤ ᱡᱟᱹᱨᱩᱲᱟᱭ ᱠᱟᱱ ᱛᱟᱦᱮᱱᱟ, ᱡᱟᱦᱟᱸ ᱞᱮᱠᱟ ᱠᱟᱛᱮ ᱜᱮ ᱵᱮᱵᱚᱥᱛᱷᱟᱭᱮᱫ ᱠᱟᱱ ᱛᱟᱦᱮᱱᱟ᱾ ᱯᱚᱭᱥᱟ ᱡᱩᱫᱤ ᱵᱟᱝ ᱛᱟᱦᱮᱱ ᱛᱟᱭᱟ, ᱛᱚᱵᱮ ᱠᱷᱟᱱ ᱦᱩᱲᱩ ᱠᱟᱱ, ᱪᱟᱣᱞᱮ ᱠᱟᱱ, ᱢᱟᱱᱮ ᱡᱟᱦᱟᱸ ᱞᱮᱠᱟ ᱛᱮᱜᱮ ᱦᱟᱺᱰᱤ ᱵᱮᱵᱚᱥᱛᱷᱟᱭᱮᱫ ᱠᱟᱱ ᱛᱟᱦᱮᱱ ᱜᱮᱭᱟ᱾ ᱩᱱᱟᱹᱜ ᱡᱳᱨᱮ ᱧᱩᱭᱮᱫ ᱠᱟᱱ ᱛᱟᱦᱮᱱᱟ ᱩᱱᱤ᱾ ᱟᱨ ᱧᱩ ᱵᱩᱞ ᱠᱟᱛᱮ ᱦᱤᱡᱩᱜᱼᱟ ᱟᱨ ᱚᱲᱟᱜ ᱨᱮᱱᱮ ᱫᱟᱞ ᱠᱚᱣᱟ᱾ ᱜᱷᱟᱱᱮ ᱜᱤᱫᱽᱨᱟᱹᱭ ᱫᱟᱞᱮᱭᱟ, ᱜᱷᱟᱱᱮ ᱥᱮ ᱟᱡ ᱵᱟᱹᱦᱩᱭ ᱫᱟᱞᱮᱭᱟ, ᱢᱟᱱᱮ ᱥᱟᱨᱟ ᱫᱤᱱᱮ ᱡᱷᱚᱜᱽᱲᱟ ᱟᱠᱵᱟᱠᱟᱣᱮᱫ ᱠᱚ ᱛᱟᱦᱮᱱᱟ, ᱢᱟᱱᱮ ᱯᱟᱨᱮᱥᱟᱱ ᱪᱟᱵᱟ ᱠᱮᱫ ᱠᱚᱣᱟ᱾ ᱛᱚᱵᱮ ᱠᱷᱟᱱ ᱢᱤᱫ ᱫᱤᱱ ᱟᱡ ᱵᱟᱹᱦᱩᱭ ᱨᱟᱸᱜᱟᱣᱱᱟ ᱟᱨ ᱮ ᱪᱟᱞᱟᱣᱱᱟ ᱯᱩᱞᱤᱥ ᱥᱴᱮᱥᱚᱱ ᱛᱮ, ᱟᱨ ᱚᱸᱰᱮ ᱠᱮᱥ ᱦᱚᱴᱚ ᱠᱟᱫᱟ᱾ ᱟᱨ ᱵᱟᱲᱟᱢ ᱵᱟᱹᱭ ᱢᱮᱛᱟᱭ ᱠᱟᱱᱟ ᱡᱮ, "ᱤᱧ ᱡᱟᱶᱟᱭ ᱫᱚ ᱡᱮᱦᱮᱞ ᱯᱮ, ᱪᱮᱫᱟᱜ ᱥᱮ ᱮᱱᱛᱮ ᱟᱞᱮ ᱯᱟᱨᱮᱥᱟᱱ ᱪᱟᱵᱟ ᱠᱮᱫ ᱞᱮᱭᱟ ᱚᱲᱟᱜ ᱨᱮ᱾ ᱡᱟᱦᱟᱸ ᱠᱷᱚᱡ ᱜᱮ ᱦᱟᱺᱰᱤ ᱧᱩ ᱵᱩᱞ ᱠᱟᱛᱮ ᱦᱤᱡᱩᱜᱼᱟ ᱟᱨ ᱚᱲᱟᱜ ᱨᱮ ᱠᱟᱡᱟᱠ ᱮ ᱡᱷᱚᱜᱽᱲᱟᱜᱼᱟ᱾" ᱛᱚᱵᱮ ᱵᱚᱭᱦᱟ, ᱥᱟᱹᱨᱤᱜᱮ ᱛᱷᱟᱱᱟ ᱨᱮᱱ ᱠᱚ ᱦᱮᱡ ᱮᱱᱟ ᱩᱱᱤᱭᱟᱜ ᱚᱲᱟᱜ ᱛᱮ, ᱟᱨ ᱥᱟᱹᱨᱤ ᱜᱮᱠᱚ ᱧᱮᱞ ᱠᱮᱫᱮᱭᱟ ᱡᱮ ᱮᱠᱟᱞᱮ ᱵᱩᱞ ᱜᱤᱛᱤᱡ ᱟᱠᱟᱱᱟ ᱚᱲᱟᱜ ᱨᱮ᱾ ᱛᱚᱵᱮ ᱠᱷᱟᱱ ᱟᱠᱚᱣᱟᱜ ᱜᱟᱹᱰᱤ ᱨᱮᱠᱚ ᱞᱟᱫᱮ ᱠᱮᱫᱮᱭᱟ ᱟᱨ ᱛᱷᱟᱱᱟ ᱛᱮᱠᱚ ᱤᱫᱤ ᱠᱮᱫᱮᱭᱟ᱾ ᱡᱚᱠᱷᱚᱱᱮ ᱪᱮᱛᱟᱣ ᱮᱱᱟ, ᱟᱫᱚ ᱵᱟᱲᱟᱢ ᱵᱟᱹᱭ ᱢᱮᱛᱟᱭ ᱠᱟᱱᱟ ᱡᱮ, "ᱟᱢ ᱱᱩᱱᱟᱹᱜ ᱡᱳᱨ ᱦᱟᱺᱰᱤ ᱪᱮᱫᱟᱜ ᱮᱢ ᱧᱩᱭᱮᱫᱟ? ᱟᱨ ᱚᱲᱟᱜ ᱨᱮᱱ ᱫᱚ ᱪᱮᱫᱟᱜ ᱮᱢ ᱡᱷᱚᱜᱽᱲᱟᱭᱮᱫ ᱠᱚ ᱛᱟᱯᱮᱭᱟ?" ᱟᱫᱚ ᱩᱱ ᱥᱚᱢᱚᱭ ᱩᱱᱤ ᱠᱚᱲᱟᱭ ᱢᱮᱱᱫᱟ, "ᱱᱚᱣᱟ ᱨᱮᱭᱟᱜ ᱠᱟᱨᱚᱱ ᱫᱚ ᱤᱧ ᱵᱟᱵᱟ ᱠᱟᱱ ᱜᱮᱭᱟᱭ, ᱪᱮᱫᱟᱜ ᱥᱮ ᱤᱧ ᱵᱟᱵᱟ ᱦᱚᱸ ᱠᱟᱡᱟᱠ ᱦᱟᱺᱰᱤ ᱧᱩᱭᱮᱫ ᱛᱟᱦᱮᱱᱟ᱾ ᱟᱫᱚ ᱱᱚᱝᱠᱟᱱ ᱜᱷᱟᱨᱚᱸᱡᱽ ᱨᱮᱫᱚ ᱟᱢ ᱪᱮᱫ ᱮᱢ ᱩᱢᱤᱫ ᱫᱟᱲᱮᱭᱟᱜ ᱠᱟᱱᱟ?" ᱤᱱᱟᱹᱜ ᱠᱷᱟᱡ ᱜᱮ ᱢᱤᱫᱴᱮᱡ ᱠᱚᱲᱟ ᱥᱩᱴ ᱵᱩᱴ ᱠᱟᱛᱮ ᱚᱸᱰᱮᱭ ᱦᱮᱡ ᱮᱱᱟ ᱩᱱᱤ ᱪᱷᱟᱰᱟᱣᱮ ᱞᱟᱹᱜᱤᱫ᱾ ᱟᱫᱚ ᱵᱟᱲᱟᱢ ᱵᱟᱹᱭ ᱢᱮᱛᱟᱭ ᱠᱟᱱᱟ, "ᱟᱢ ᱫᱚᱢ ᱚᱠᱚᱭ ᱠᱟᱱᱟ?" ᱟᱫᱚ ᱩᱱ ᱥᱚᱢᱚᱭ ᱩᱱᱤ ᱠᱚᱲᱟᱭ ᱢᱮᱱᱫᱟ, "ᱤᱧ ᱫᱚ ᱱᱩᱭ ᱨᱮᱱ ᱟᱡ ᱫᱟᱫᱟ ᱠᱟᱹᱱᱟᱹᱧ, ᱱᱩᱭ ᱪᱷᱟᱰᱟᱣᱤᱧ ᱦᱮᱡ ᱟᱠᱟᱱᱟ᱾" ᱟᱫᱚ ᱩᱱ ᱥᱚᱢᱚᱭ ᱵᱟᱲᱟᱢ ᱵᱟᱹᱭ ᱢᱮᱱᱫᱟ, "ᱟᱢ ᱢᱟ ᱟᱹᱰᱤ ᱢᱚᱡᱽ ᱤᱧ ᱧᱮᱞᱮᱫ ᱢᱮ, ᱥᱩᱴ ᱵᱩᱴ ᱠᱟᱛᱮᱢ ᱦᱮᱡ ᱟᱠᱟᱱᱟ, ᱵᱩᱡᱩᱜ ᱠᱟᱱᱟ ᱱᱚᱠᱨᱤ ᱮᱢᱟᱱᱮᱢ ᱧᱟᱢ ᱟᱠᱟᱫᱼᱟ ᱟᱢ ᱫᱚ, ᱟᱨ ᱱᱩᱭ ᱟᱢ ᱵᱚᱭᱦᱟ ᱫᱚ ᱩᱱᱟᱹᱜ ᱦᱟᱺᱰᱤ ᱧᱩ ᱫᱚ ᱪᱤᱠᱟᱹᱭ ᱪᱮᱫ ᱠᱮᱫᱟ?" ᱟᱫᱚ ᱩᱱ ᱥᱚᱢᱚᱭ ᱩᱱᱤ ᱠᱚᱲᱟᱭ ᱢᱮᱱᱫᱟ ᱡᱮ, "ᱱᱚᱣᱟ ᱨᱮᱭᱟᱜ ᱠᱟᱨᱚᱱ ᱫᱚ ᱤᱧ ᱵᱟᱵᱟ ᱠᱟᱱ ᱜᱮᱭᱟᱭ᱾" ᱛᱚᱵᱮ ᱠᱷᱟᱱ ᱱᱚᱝᱠᱟ ᱠᱤᱱ ᱞᱟᱹᱭ ᱠᱮᱫ ᱠᱷᱟᱡ ᱵᱟᱱᱟ ᱦᱚᱲ ᱵᱟᱲᱟᱢ ᱵᱟᱹ ᱟᱹᱰᱤ ᱦᱟᱦᱟᱲᱟᱭ ᱟᱹᱭᱠᱟᱹᱣ ᱠᱮᱫᱟ᱾ ᱵᱟᱱᱟ ᱦᱚᱲ ᱜᱮᱠᱤᱱ ᱢᱮᱱᱫᱟ, "ᱱᱚᱣᱟ ᱨᱮᱭᱟᱜ ᱠᱟᱨᱚᱱ ᱫᱚ ᱤᱧ ᱵᱟᱵᱟ ᱠᱟᱱ ᱜᱮᱭᱟᱭ᱾" ᱟᱫᱚ ᱩᱱᱤ ᱠᱚᱲᱟᱭ ᱢᱮᱛᱟᱭ ᱠᱟᱱᱟ, "ᱢᱟᱥᱮ ᱛᱚᱵᱮ ᱞᱟᱹᱭ ᱞᱮᱢ ᱪᱮᱫ ᱠᱟᱨᱚᱱ ᱠᱟᱱᱟ?" ᱟᱫᱚ ᱩᱱ ᱥᱚᱢᱚᱭ ᱩᱱᱤ ᱠᱚᱲᱟᱭ ᱢᱮᱱᱫᱟ, "ᱤᱧ ᱵᱟᱵᱟ ᱠᱟᱡᱟᱠ ᱦᱟᱺᱰᱤ ᱧᱩᱭᱮᱫ ᱠᱟᱱ ᱛᱟᱦᱮᱱᱟ, ᱟᱨ ᱡᱟᱦᱟᱸ ᱠᱷᱚᱡ ᱵᱩᱞ ᱦᱤᱡᱩᱜ ᱠᱟᱱ ᱛᱟᱦᱮᱱᱟ ᱵᱟᱝ, ᱤᱧ ᱜᱚᱜᱚ ᱦᱚᱸ ᱠᱟᱡᱟᱠ ᱮ ᱫᱟᱞᱮ ᱠᱟᱱ ᱛᱟᱦᱮᱱᱟ, ᱥᱮ ᱟᱹᱞᱤᱧ ᱦᱚᱸ ᱠᱟᱡᱟᱠ ᱮ ᱫᱟᱞᱮᱫ ᱞᱤᱧ ᱛᱟᱦᱮᱱᱟ, ᱢᱟᱱᱮ ᱠᱟᱡᱟᱠ ᱦᱟᱺᱰᱤ ᱧᱩᱭᱮᱫ ᱠᱟᱱ ᱛᱟᱦᱮᱱᱟ ᱫᱤᱱᱟᱹᱢ ᱦᱤᱞᱳᱜ᱾ ᱟᱫᱚ ᱩᱱ ᱦᱤᱞᱳᱜ ᱤᱧ ᱜᱚᱴᱟ ᱠᱮᱫᱟ ᱡᱮ ᱱᱚᱣᱟ ᱫᱩᱱᱤᱭᱟᱹ ᱨᱮ ᱡᱩᱫᱤᱧ ᱵᱮᱱᱟᱜ ᱠᱷᱟᱡ ᱫᱚ ᱵᱟᱝ, ᱤᱧ ᱵᱟᱵᱟ ᱞᱮᱠᱟᱱ ᱦᱚᱲ ᱫᱚ ᱛᱤᱥ ᱦᱚᱸ ᱵᱟᱹᱧ ᱵᱮᱱᱟᱜᱼᱟ᱾ ᱩᱱ ᱦᱤᱞᱳᱜ ᱠᱷᱚᱡ ᱠᱟᱡᱟᱠ ᱤᱧ ᱠᱩᱨᱩᱢᱩᱴᱩ ᱠᱮᱫᱟ ᱟᱨ ᱠᱩᱨᱩᱢᱩᱴᱩ ᱠᱟᱛᱮ ᱤᱧ ᱯᱟᱲᱦᱟᱣᱱᱟ᱾ ᱚᱱᱟᱛᱮ ᱛᱮᱦᱮᱧ ᱤᱧ ᱥᱟᱠᱥᱮᱥᱯᱷᱩᱞ ᱦᱚᱲᱤᱧ ᱵᱮᱱᱟᱣ ᱮᱱᱟ᱾ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱥᱮ ᱱᱚᱣᱟ ᱫᱩᱱᱤᱭᱟᱹ ᱨᱮ ᱦᱚᱨ ᱫᱚ ᱵᱟᱨᱭᱟᱜ ᱜᱮᱭᱟ, ᱢᱤᱫᱴᱮᱡ ᱢᱚᱡᱽ ᱦᱚᱨ ᱢᱮᱱᱟᱜᱼᱟ, ᱢᱤᱫᱴᱮᱡ ᱵᱟᱹᱲᱤᱡ ᱦᱚᱨ ᱢᱮᱱᱟᱜᱼᱟ᱾ ᱡᱩᱫᱤ ᱵᱟᱹᱲᱤᱡᱟᱜ ᱦᱚᱨ ᱛᱮᱢ ᱛᱟᱲᱟᱢᱟ, ᱛᱚᱵᱮ ᱠᱷᱟᱱ ᱱᱚᱣᱟ ᱫᱩᱱᱤᱭᱟᱹ ᱨᱮ ᱛᱤᱥ ᱦᱚᱸ ᱥᱟᱠᱥᱮᱥᱯᱷᱩᱞ ᱦᱚᱲ ᱫᱚ ᱵᱟᱢ ᱵᱮᱱᱟᱜᱼᱟ᱾ ᱟᱨ ᱡᱩᱫᱤ ᱢᱚᱡᱟᱜ ᱦᱚᱨ ᱛᱮᱢ ᱛᱟᱲᱟᱢᱟ, ᱛᱚᱵᱮ ᱠᱷᱟᱱ ᱢᱤᱫ ᱫᱤᱱ ᱵᱟᱝ ᱢᱤᱫ ᱫᱤᱱ ᱟᱢ ᱦᱚᱸ ᱥᱟᱠᱥᱮᱥᱯᱷᱩᱞ ᱦᱚᱲᱮᱢ ᱵᱮᱱᱟᱜᱼᱟ᱾ I hope ᱱᱚᱣᱟ ᱵᱷᱤᱰᱤᱭᱳ ᱯᱮ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱯᱮ ᱦᱤᱲᱤᱧᱟ᱾ ᱪᱮᱱᱮᱞ ᱨᱮᱯᱮ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱯᱮ᱾ ᱢᱟ ᱮᱱᱠᱷᱟᱱ ᱢᱩᱪᱟᱹᱫ ᱨᱮ ᱡᱮ ᱥᱩᱠᱛᱮ ᱥᱚᱢᱟᱭ ᱛᱮ ᱛᱟᱦᱮᱱ ᱛᱟᱵᱚᱱ ᱯᱮ ᱵᱟᱲᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ ᱱᱚᱰᱮ᱾